ᱠᱟᱛᱮ ᱫᱚ ᱟᱫᱚ ᱵᱟᱹᱧ ᱥᱮᱱ ᱠᱟᱱᱟ᱾ ᱟᱢ ᱫᱚ ᱪᱮᱫ ᱮᱢ ᱠᱟᱹᱢᱤᱭᱮᱫ ᱛᱟᱦᱮᱱ ᱛᱮ? ᱤᱧ ᱫᱚ ᱮᱱᱮᱢᱤᱧ ᱛᱟᱦᱮᱸ ᱠᱟᱱᱟ᱾ ᱮᱱᱮᱢ? ᱦᱮᱸ᱾ ᱦᱮᱸ, ᱟᱫᱚ ᱱᱚᱰᱮ ᱢᱩᱞᱯᱟᱹᱲᱤ ᱠᱷᱚᱱ ᱵᱟᱨᱭᱟ ᱠᱚ ᱠᱩᱞ ᱠᱮᱫ ᱞᱤᱧᱟ᱾ ᱦᱮᱸ, ᱚᱠᱟᱨᱮ? ᱱᱚᱰᱮ ᱢᱩᱞᱯᱟᱹᱲᱤ ᱠᱷᱚᱱ, ᱱᱚᱰᱮ ᱵᱚᱞᱮ ᱰᱤᱥᱯᱮᱱᱥᱟᱨᱤ ᱨᱮ ᱠᱟᱹᱢᱤ ᱞᱟᱹᱜᱤᱫ᱾ ᱟᱨ ᱰᱤᱥᱯᱮᱱᱥᱟᱨᱤ ᱨᱮ ᱠᱟᱹᱢᱤ ᱞᱟᱹᱜᱤᱫ ᱫᱚ ᱢᱤᱫᱴᱮᱱᱮ ᱛᱟᱦᱮᱸ ᱠᱟᱱᱟ ᱢᱤᱱᱟᱥᱤ ᱴᱩᱰᱩ᱾ ᱢᱤᱱᱟᱥᱤ ᱴᱩᱰᱩ᱾ ᱦᱮᱸ, ᱩᱱᱤ ᱨᱮᱱ ᱵᱟᱹᱦᱩᱭ ᱛᱟᱦᱮᱸ ᱠᱟᱱᱟ, ᱩᱱᱤ ᱫᱚ ᱱᱟᱨᱥ ᱮ ᱛᱟᱦᱮᱸ ᱠᱟᱱᱟ᱾ ᱟᱨ ᱟᱹᱞᱤᱧ ᱫᱚ ᱯᱷᱤᱞᱰ ᱞᱤᱧ ᱪᱟᱞᱟᱜ ᱠᱟᱱ᱾ ᱦᱮᱸ, ᱦᱮᱸ᱾ ᱛᱤᱱᱟᱹᱜ ᱥᱟᱞ ᱨᱮᱱᱟᱜ ᱠᱟᱛᱷᱟ ᱱᱚᱣᱟ ᱫᱚᱢ ᱞᱟᱹᱭᱫᱟ, ᱡᱚᱠᱷᱚᱱᱮᱢ ᱡᱚᱭᱮᱱ ᱠᱮᱫᱟ? 69 ᱨᱮᱫᱚ ᱚᱸᱰᱮ ᱜᱤᱧ ᱛᱟᱦᱮᱸ ᱠᱟᱱᱟ᱾ ᱤᱱᱟᱹ ᱛᱟᱭᱚᱢ ᱯᱟᱥᱮᱡ 60 ᱥᱮ 70, ᱤᱱᱠᱟ 80 ᱠᱚᱨᱮ ᱞᱤᱧ ᱦᱮᱡ ᱮᱱᱟ ᱱᱚᱸᱰᱮ᱾ ᱦᱮᱸ, ᱟᱫᱚ ᱟᱢ ᱛᱤᱱᱟᱹᱜ ᱵᱚᱪᱷᱚᱨ ᱩᱢᱮᱨ ᱨᱮ ᱪᱟᱹᱠᱨᱤᱢ ᱧᱟᱢ ᱞᱮᱫᱟ? ᱮ ᱵᱮᱴᱟ, ᱮᱱᱛᱮ ᱵᱟᱦᱨᱮ ᱠᱚᱨᱮ ᱦᱚᱸᱧ ᱠᱟᱹᱢᱤ ᱠᱟᱱ ᱛᱟᱦᱮᱸ ᱠᱟᱱᱟ᱾ ᱦᱮᱸ, ᱟᱫᱚ ᱦᱮᱸ, 17 ᱥᱮ 18 ᱵᱚᱪᱷᱚᱨ ᱨᱮᱫᱚ᱾ ᱟᱵᱚ ᱦᱚᱲ ᱛᱚ ᱵᱟᱠᱚ ᱯᱟᱲᱦᱟᱜᱼᱟ᱾ ᱟᱫᱚ ᱤᱧ ᱵᱟᱵᱟ ᱦᱚᱸ ᱯᱟᱲᱦᱟᱜ ᱦᱚᱲ ᱜᱮᱭ ᱛᱟᱦᱮᱸ ᱠᱟᱱᱟ᱾ ᱟᱪᱪᱷᱟ, ᱟᱪᱪᱷᱟ᱾ ᱤᱧ ᱵᱟᱵᱟ ᱫᱚ ᱤᱭᱟᱹ ᱨᱮ, ᱱᱟᱛᱮ ᱪᱮᱫ ᱠᱚ ᱢᱮᱛᱟᱜᱼᱟ ᱨᱮ, ᱚᱱᱛᱮ ᱨᱮ ᱠᱟᱹᱢᱤ ᱠᱟᱱ ᱛᱟᱦᱮᱸ ᱠᱟᱱᱟ᱾ ᱦᱮᱸ᱾ ᱦᱮᱸ, ᱟᱫᱚ ᱫᱟᱫᱩ ᱦᱚᱸᱭ ᱠᱟᱹᱢᱤ ᱠᱟᱱ ᱛᱟᱦᱮᱱᱟ? ᱦᱮᱸ, ᱛᱟᱭᱚᱢ ᱛᱮᱫᱚ ᱚᱸᱰᱮ ᱠᱷᱚᱱᱮ ᱵᱟᱝ, ᱫᱟᱫᱩ ᱛᱚ, ᱵᱟᱵᱟ ᱢᱟ ᱯᱟᱲᱦᱟᱜ ᱵᱟᱲᱟᱭ ᱠᱟᱱ ᱛᱟᱦᱮᱱ, ᱛᱟᱦᱞᱮ ᱫᱟᱫᱩ? ᱫᱟᱫᱩ ᱫᱚᱭ ᱛᱟᱦᱮᱸ ᱠᱟᱱᱟ ᱚᱱᱟ ᱤᱭᱟᱹ, ᱪᱮᱫ ᱠᱚ ᱢᱮᱛᱟᱜᱼᱟ? ᱪᱮᱫ ᱨᱮᱠᱚ ᱢᱮᱛᱟᱜᱼᱟ? ᱤᱧ ᱦᱚᱸ ᱵᱟᱹᱧ ᱩᱱᱟᱹᱜ ᱤᱧ ᱵᱟᱲᱟᱭᱟ᱾ ᱩᱱᱤ ᱦᱚᱸᱭ ᱠᱟᱹᱢᱤ ᱠᱟᱱ ᱛᱟᱦᱮᱱᱟ᱾ ᱠᱟᱹᱢᱤ ᱠᱟᱱ ᱛᱟᱦᱮᱱᱟ, ᱯᱟᱲᱦᱟᱜ ᱵᱟᱲᱟᱭ ᱠᱟᱱ ᱛᱟᱦᱮᱱᱟ᱾ ᱦᱮᱸ, ᱩᱱᱤ ᱢᱟ ᱤᱭᱟᱹᱭ ᱛᱟᱦᱮᱸ ᱠᱟᱱ᱾ ᱪᱤᱞᱤ? ᱮᱥᱰᱤᱳ ᱞᱟᱛᱟᱨ ᱨᱮ᱾ ᱚ, ᱛᱟᱦᱞᱮ ᱠᱷᱟᱡ ᱫᱚ, ᱟᱪᱪᱷᱟ, ᱟᱪᱪᱷᱟ᱾ ᱛᱟᱦᱞᱮ ᱩᱱᱤ ᱫᱚ, ᱛᱟᱦᱞᱮ ᱫᱚ ᱫᱚᱢᱮ ᱯᱟᱲᱦᱟᱜ ᱦᱚᱲᱮ ᱛᱟᱦᱮᱸ ᱠᱟᱱᱟ᱾ ᱦᱮᱸ, ᱚᱱᱟ ᱛᱮᱜᱮ ᱜᱚᱰᱰᱟ ᱨᱮᱫᱚ ᱞᱮ ᱚᱲᱟᱜ ᱠᱮᱫᱟ᱾ ᱟᱪᱪᱷᱟ, ᱟᱪᱪᱷᱟ, ᱛᱟᱦᱞᱮ ᱧᱩᱛᱩᱢ ᱫᱤᱥᱟᱹᱭ ᱛᱟᱭᱟ? ᱚᱠᱚᱭ ᱵᱟᱵᱟ? ᱦᱮᱸ, ᱫᱟᱫᱩᱣᱟᱜ? ᱦᱚᱸ, ᱫᱟᱫᱩᱣᱟᱜ ᱫᱚ ᱢᱟᱹᱥᱤ ᱪᱚᱨᱚᱱ᱾ ᱢᱟᱹᱥᱤ ᱪᱚᱨᱚᱱ᱾ ᱦᱮᱸ᱾ ᱵᱟᱦ, ᱛᱟᱦᱞᱮ ᱩᱱᱤ ᱫᱚ, ᱢᱟᱹᱥᱤ ᱪᱚᱨᱚᱱ ᱴᱩᱰᱩ᱾ ᱵᱟᱝ, ᱢᱩᱨᱢᱩ᱾ ᱚ, ᱢᱩᱨᱢᱩ, ᱟᱪᱪᱷᱟ᱾ ᱢᱟᱹᱥᱤ ᱪᱚᱨᱚᱱ ᱢᱩᱨᱢᱩ᱾ ᱦᱮᱸ᱾ ᱩᱱᱤ ᱫᱚ ᱛᱟᱦᱞᱮ ᱚᱱᱟ ᱥᱚᱢᱚᱭ ᱨᱮ ᱛᱟᱦᱞᱮ, ᱦᱮᱸ, ᱪᱮᱫ? ᱰᱷᱮᱨ ᱯᱟᱲᱦᱟᱜ ᱤᱡ ᱮ ᱛᱟᱦᱮᱸ ᱰᱷᱮᱨ ᱯᱟᱲᱦᱟᱜ ᱤᱡ ᱮ ᱛᱟᱦᱮᱸ ᱠᱟᱱᱟ᱾ ᱦᱮᱸ, ᱦᱮᱸ᱾ ᱟᱫᱚ ᱚᱠᱟᱨᱮ ᱯᱟᱲᱦᱟᱣ ᱞᱮᱫᱼᱟ ᱵᱚᱞᱮ? ᱵᱟᱹᱧ ᱞᱟᱹᱭ ᱫᱟᱲᱮᱭᱟᱜᱼᱟ ᱵᱮᱴᱟ, ᱯᱟᱥᱮᱡ ᱥᱟᱦᱮᱵᱽᱜᱚᱸᱡᱽ ᱛᱟᱱᱟᱜ ᱨᱮ᱾ ᱵᱟᱝ, ᱟᱫᱚᱧ ᱞᱟᱹᱭᱮᱫᱼᱟ, ᱱᱚᱝᱠᱟ ᱡᱩᱫᱤᱢ ᱵᱟᱰᱟᱭ ᱧᱟᱢ ᱞᱮ᱾ ᱦᱮᱸ, ᱟᱪᱪᱷᱟ᱾ ᱯᱟᱥᱮᱡ ᱥᱟᱦᱮᱵᱽᱜᱚᱸᱡᱽ ᱢᱟ ᱥᱩᱨ ᱜᱮᱭᱟ ᱟᱞᱮ ᱴᱷᱮᱱ ᱠᱷᱚᱱ, ᱵᱟᱦᱮᱴ ᱠᱷᱚᱡ ᱫᱚ ᱥᱟᱦᱮᱵᱽᱜᱚᱸᱡᱽ ᱫᱚ ᱥᱩᱨ ᱜᱮᱭᱟ᱾ ᱦᱮᱸ᱾ ᱦᱮᱸ᱾ ᱟᱫᱚ ᱟᱢ ᱫᱚ ᱱᱚᱣᱟ ᱱᱤᱛᱚᱜ ᱵᱚᱭᱚᱥ ᱛᱤᱱᱟᱹᱜ ᱦᱩᱭᱮᱱ ᱛᱟᱢᱟ? ᱱᱤᱛᱚᱜ ᱫᱚ ᱢᱟ 73᱾ 73? ᱦᱮᱸ᱾ ᱛᱚ ᱮᱠᱞᱟ ᱱᱚᱰᱮ ᱜᱮᱢ ᱛᱟᱦᱮᱱ ᱛᱮ? ᱵᱟᱝ ᱵᱮᱴᱟ, ᱪᱟᱞᱟᱜ ᱟᱹᱧ ᱱᱟᱦᱟᱜ᱾ ᱚᱠᱟᱢ ᱪᱟᱞᱟᱜᱼᱟ? ᱟᱞᱮ ᱚᱲᱟᱜ ᱛᱮ, ᱜᱚᱰᱰᱟ ᱛᱮ, ᱵᱟᱦᱮᱴ ᱨᱮᱦᱚᱸ᱾ ᱛᱤᱱᱟᱹᱜ ᱡᱷᱟᱹᱞᱟ ᱱᱚᱰᱮ ᱠᱷᱚᱱ? ᱱᱚᱰᱮ ᱠᱷᱚᱱ ᱜᱚᱰᱰᱟ ᱛᱤᱱᱟᱹᱜ ᱦᱩᱭᱩᱜᱼᱟ ᱯᱨᱮᱢ ᱫᱟ? ᱰᱷᱮᱨ ᱜᱮᱭᱟ ᱵᱟᱝ? ᱦᱮᱸ᱾ ᱵᱟᱝ, ᱟᱫᱚ ᱛᱤᱦᱤᱧ ᱛᱚ ᱵᱟᱢ ᱪᱟᱞᱟᱜᱼᱟ ᱥᱮ? ᱛᱤᱦᱤᱧ ᱫᱚ ᱵᱟᱝ᱾ ᱛᱚᱵᱮ ᱚᱱᱟ ᱠᱟᱛᱷᱟᱧ ᱞᱟᱹᱭᱫᱟ, ᱢᱟᱱᱮ ᱟᱫᱚ ᱱᱚᱰᱮ ᱫᱚ ᱵᱟᱝ, ᱱᱚᱰᱮ ᱜᱤᱧ ᱛᱟᱦᱮᱱᱚᱜᱼᱟ᱾ ᱟᱫᱚ ᱤᱱᱟᱹ ᱠᱟᱛᱮ ᱵᱚᱞᱮ ᱱᱚᱰᱮ ᱦᱚᱸ ᱱᱩᱠᱩ ᱱᱚᱰᱮ ᱢᱟᱹᱱᱰᱞᱤ ᱨᱮᱦᱚᱸᱧ ᱠᱟᱹᱢᱤ ᱠᱟᱱ ᱛᱟᱦᱮᱸ ᱠᱟᱱᱟ᱾ ᱚᱱᱟᱛᱮ ᱵᱚᱞᱮᱧ ᱛᱟᱦᱮᱸ ᱤᱫᱤ ᱦᱟᱛᱟᱲ ᱠᱟᱱ ᱛᱟᱦᱮᱸ᱾ ᱟᱪᱪᱷᱟ᱾ ᱟᱫᱚ ᱟᱢ ᱱᱚᱰᱮ ᱢᱟᱱᱮ ᱪᱮᱫ ᱪᱮᱫ ᱠᱟᱹᱦᱱᱤᱢ ᱵᱟᱲᱟᱭᱟ ᱱᱚᱰᱮᱱᱟᱜ, ᱡᱟᱦᱟᱸ ᱠᱚ ᱵᱟᱲᱟᱭ, ᱢᱟᱱᱮ ᱟᱢ ᱵᱟᱲᱟᱭ ᱨᱮᱱᱟᱜ? ᱮ ᱵᱮᱴᱟ, ᱩᱱᱟᱹᱜ ᱫᱚ ᱤᱧ ᱵᱟᱝ, ᱤᱧ ᱫᱚ ᱚᱱᱠᱟ ᱫᱚ ᱵᱟᱝ, ᱢᱟᱱᱮ ᱡᱟᱦᱟᱸ ᱠᱚ ᱵᱟᱰᱟᱭ ᱨᱮᱱᱟᱜ, ᱛᱤᱱᱟᱹᱜ ᱜᱟᱱᱮᱢ ᱵᱟᱰᱟᱭᱟ? ᱪᱮᱫ ᱪᱮᱫ ᱦᱩᱭᱩᱜ ᱠᱟᱱ ᱛᱟᱦᱮᱱᱟ, ᱪᱮᱫ ᱪᱮᱫ ᱦᱩᱭᱩᱜ ᱠᱟᱱ ᱛᱟᱦᱮᱱᱟ, ᱱᱚᱣᱟ ᱠᱚ᱾ ᱡᱮᱢᱚᱱ ᱱᱚᱜᱼᱚ ᱱᱚᱣᱟ ᱟᱢᱟᱜ ᱯᱟᱥᱮ, ᱱᱚᱣᱟ ᱯᱟᱥᱮ ᱚᱲᱟᱜ ᱫᱚ ᱚᱠᱚᱭᱟᱜ ᱛᱟᱦᱮᱸ ᱠᱟᱱᱟ? ᱦᱮᱸ, ᱱᱚᱣᱟ ᱫᱚ ᱯᱨᱚᱛᱷᱚᱢ ᱨᱮᱫᱚ ᱤᱭᱟᱹ ᱜᱮ ᱛᱟᱦᱮᱸ ᱠᱟᱱᱟ᱾ ᱪᱮᱫ? ᱱᱚᱣᱟ ᱜᱮᱠᱚ ᱮᱦᱚᱵ ᱟᱠᱟᱫ ᱛᱟᱦᱮᱸ ᱠᱟᱱᱟ᱾ ᱟᱪᱪᱷᱟ, ᱯᱳᱭᱞᱳ ᱚᱲᱟᱜ ᱱᱚᱣᱟ ᱫᱚ, ᱯᱳᱭᱞᱳ ᱚᱲᱟᱜ᱾ ᱟᱪᱪᱷᱟ, ᱱᱚᱰᱮ ᱜᱮ ᱜᱤᱨᱡᱟᱹ ᱦᱩᱭᱩᱜ ᱠᱟᱱ ᱛᱟᱦᱮᱸ ᱠᱟᱱᱟ᱾ ᱟᱪᱪᱷᱟ, ᱦᱮᱸ᱾ ᱟᱨ ᱥᱟᱦᱮᱵ ᱠᱚᱦᱚᱸ ᱱᱚᱰᱮ ᱠᱚ ᱛᱟᱦᱮᱱ ᱠᱟᱱ ᱛᱟᱦᱮᱸ ᱠᱟᱱᱟ᱾ ᱦᱮᱸ᱾ ᱟᱨ ᱱᱚᱣᱟ ᱨᱮᱭᱟᱜ ᱥᱤᱢᱵᱚᱞ ᱜᱮ ᱦᱟᱸᱰᱮ ᱦᱚᱸᱠᱚ ᱤᱫᱤ ᱠᱮᱫᱟ, ᱚᱱᱟ ᱜᱤᱨᱡᱟᱹ ᱚᱲᱟᱜ ᱨᱮ᱾ ᱜᱤᱨᱡᱟᱹ ᱫᱚ ᱱᱚᱰᱮ ᱠᱷᱚᱱ ᱛᱟᱭᱚᱢ ᱛᱮ ᱚᱱᱛᱮ ᱠᱚ ᱤᱫᱤ ᱠᱮᱫᱟ᱾ ᱦᱮᱸ, ᱚᱸᱰᱮ ᱪᱟᱞᱟᱣ ᱮᱱᱟ᱾ ᱟᱪᱪᱷᱟ, ᱟᱪᱪᱷᱟ, ᱱᱚᱣᱟ ᱫᱚ ᱛᱟᱦᱞᱮ ᱜᱤᱨᱡᱟᱹ ᱢᱮᱱᱛᱮ ᱠᱚ ᱮᱦᱚᱵ ᱞᱮᱜᱼᱟ ᱟᱨ ᱱᱚᱰᱮ ᱜᱮ ᱯᱨᱚᱛᱷᱚᱢ ᱠᱚ ᱛᱟᱦᱮᱱ ᱠᱟᱱ ᱛᱟᱦᱮᱸᱱᱟ᱾ ᱯᱨᱚᱛᱷᱚᱢ ᱚᱲᱟᱜ ᱱᱚᱰᱮᱱᱟᱜ, ᱯᱨᱚᱛᱷᱚᱢ ᱚᱲᱟᱜ ᱫᱚ ᱱᱚᱣᱟ ᱜᱮ, ᱛᱟᱭᱚᱢ ᱛᱮ ᱜᱤᱨᱡᱟᱹ ᱫᱚ ᱮᱴᱟᱜ ᱥᱮᱫ ᱨᱮᱠᱚ ᱵᱮᱱᱟᱣ ᱠᱮᱫᱟ᱾ ᱦᱮᱸ᱾ ᱛᱚ ᱱᱚᱰᱮ ᱢᱤᱫ ᱵᱟᱨ ᱥᱟᱦᱮᱵ ᱠᱚᱣᱟᱜ ᱧᱩᱛᱩᱢ ᱮᱢ ᱟᱸᱡᱚᱢ ᱛᱤᱭᱳᱜ ᱞᱮᱫᱟ? ᱟᱸᱡᱚᱢ ᱢᱟ ᱟᱸᱡᱚᱢ ᱜᱮ, ᱚᱱᱮ ᱵᱮᱴᱟ, ᱤᱧ ᱫᱚ ᱩᱱᱟᱹᱜ ᱵᱮᱥ ᱛᱮ ᱛᱚ ᱵᱟᱝ, ᱵᱟᱝ, ᱮᱢᱱᱤ᱾ ᱟᱪᱪᱷᱟ, ᱟᱢᱟᱜ ᱵᱤᱫᱟᱹᱞ ᱨᱮ ᱛᱤᱱᱨᱮ ᱱᱚᱰᱮᱢ ᱦᱮᱡ ᱮᱱᱟ, ᱤᱭᱟᱹᱛᱮ ᱱᱚᱰᱮ ᱵᱮᱱᱟᱜᱟᱲᱤᱭᱟᱹᱢ ᱦᱮᱡ ᱮᱱᱟ, ᱩᱱ ᱡᱚᱠᱷᱚᱱ ᱚᱠᱚᱭ ᱠᱚ ᱥᱟᱦᱮᱵ ᱠᱚ ᱛᱟᱦᱮᱸ ᱠᱟᱱᱟ? ᱩᱱᱠᱩ ᱦᱚᱞᱥᱴᱟᱴ ᱪᱤᱞᱤ ᱠᱚᱪᱚᱝ ᱵᱮᱴᱟ, ᱫᱤᱥᱟᱹᱭᱟ ᱚᱞᱥᱟᱱ, ᱩᱱᱟᱹᱜ ᱵᱟᱹᱧ, ᱩᱱᱟᱹᱜ ᱤᱧ ᱟᱨ ᱩᱱᱠᱩ ᱥᱚᱸᱜᱮ ᱫᱚ ᱵᱟᱹᱧ ᱩᱱᱟᱹᱜ ᱛᱷᱚᱨ ᱦᱮᱞᱢᱮᱞ ᱫᱚ ᱵᱟᱝ᱾ ᱟᱢ ᱫᱚ ᱚᱠᱚᱭ ᱟᱱᱰᱟᱨ ᱨᱮᱢ ᱠᱟᱹᱢᱤᱭᱮᱫ ᱛᱟᱦᱮᱱᱟ? ᱡᱷᱟᱲᱠᱷᱚᱸᱰ ᱥᱮ ᱵᱤᱦᱟᱨ ᱥᱚᱨᱠᱟᱨ ᱨᱮ? ᱵᱟᱝ, ᱟᱵᱚ ᱢᱟ ᱢᱤᱥᱚᱱ ᱨᱮᱜᱮ, ᱩᱱ ᱡᱚᱠᱷᱚᱱ ᱵᱤᱦᱟᱨ ᱥᱚᱨᱠᱟᱨ ᱢᱟ ᱵᱟᱝ ᱦᱩᱭ ᱟᱠᱟᱱ ᱛᱟᱦᱮᱱᱟ᱾ ᱚᱱᱟ ᱛᱮ ᱢᱮᱱᱟ ᱟᱢ ᱫᱚ ᱢᱤᱥᱚᱱᱟᱨᱤ᱾ ᱟᱪᱪᱷᱟ, ᱦᱮᱸ, ᱢᱤᱥᱚᱱ ᱠᱷᱚᱡ ᱜᱮ᱾ ᱢᱤᱥᱚᱱ ᱠᱷᱚᱡ ᱜᱮ᱾ ᱟᱪᱪᱷᱟ, ᱩᱱ ᱡᱚᱠᱷᱚᱡ ᱨᱮᱱ ᱰᱟᱠᱛᱚᱨ ᱠᱚ ᱢᱤᱫ ᱵᱟᱨᱮᱢ ᱫᱤᱥᱟᱹᱭᱮᱫ ᱠᱚᱣᱟ, ᱩᱱᱠᱩᱣᱟᱜ ᱧᱩᱛᱩᱢ? ᱟᱵᱚ ᱦᱚᱲ ᱰᱟᱠᱛᱟᱨ ᱠᱚ ᱛᱟᱦᱮᱸ ᱠᱟᱱᱟ? ᱩᱱ ᱡᱚᱠᱷᱚᱱ? ᱦᱮᱸ, ᱦᱮᱸ, ᱦᱮᱸ᱾ ᱮᱱᱛᱮ ᱱᱩᱭ ᱛᱟᱦᱮᱸ ᱠᱟᱱᱟᱭ, ᱤᱧ ᱫᱚᱧ ᱦᱮᱡ ᱧᱟᱢ ᱠᱮᱫᱮᱭᱟ ᱰᱟᱠᱛᱚᱨ ᱠᱤᱥᱠᱩ᱾ ᱪᱮᱫ ᱧᱩᱛᱩᱢ, ᱯᱩᱨᱟᱹ ᱧᱩᱛᱩᱢ ᱫᱚ? ᱡᱚᱭᱚᱱᱛ ᱠᱤᱥᱠᱩ᱾ ᱦᱳᱭ, ᱡᱚᱭᱚᱱᱛ ᱠᱤᱥᱠᱩ᱾ ᱦᱮᱸ᱾ ᱟᱪᱪᱷᱟ᱾ ᱟᱨ ᱤᱱᱟᱹ ᱠᱟᱛᱮ ᱰᱟᱠᱛᱚᱨ ᱱᱟᱦᱟᱜ ᱦᱟᱸᱥᱫᱟ᱾ ᱚᱱᱟ ᱫᱚ ᱛᱤᱱᱟᱹᱜ ᱥᱟᱞ ᱨᱮᱱᱟᱜ ᱠᱟᱛᱷᱟ ᱠᱚᱢ ᱞᱟᱹᱭ ᱮᱫᱟ? ᱚᱱᱛᱮ ᱤᱧ ᱴᱨᱮᱱᱤᱝ ᱚᱸᱰᱮᱧ ᱦᱮᱡ ᱮᱱ᱾ ᱢᱟᱱᱮ 70? ᱦᱮᱸ, 70 ᱨᱮ᱾ ᱩᱱ ᱨᱮᱫᱚ ᱱᱩᱠᱩ ᱫᱚᱠᱚ ᱴᱨᱮᱱᱤᱝ ᱦᱮᱡ ᱠᱟᱛᱮ ᱠᱚ ᱱᱟᱣᱟ ᱚ, ᱰᱟᱠᱛᱟᱨ ᱠᱟᱱᱟ, ᱱᱟᱣᱟ ᱱᱟᱣᱟ ᱰᱟᱠᱛᱟᱨ ᱠᱟᱱᱟ ᱠᱚ᱾ ᱟᱨ ᱠᱚ ᱛᱟᱦᱮᱸ ᱠᱟᱱᱟ, ᱥᱟᱦᱮᱵ ᱠᱚᱠᱚ ᱛᱟᱦᱮᱸ ᱠᱟᱱᱟ ᱯᱮᱭᱟ᱾ ᱚ, ᱛᱟᱨ ᱢᱟᱱᱮ ᱞᱟᱹᱴᱩ ᱦᱟᱥᱯᱟᱛᱟᱞ ᱜᱮ ᱛᱟᱦᱮᱸ ᱠᱟᱱᱟ᱾ ᱦᱮᱸ, ᱢᱤᱫᱴᱮᱡ ᱫᱚ ᱚᱞᱥᱚᱱ, ᱢᱤᱫᱴᱮᱡ ᱫᱚ ᱛᱷᱚᱢᱥᱚᱱ, ᱟᱨ ᱢᱤᱫᱴᱮᱡ ᱫᱚ ᱪᱤᱞᱤ ᱪᱚᱝ, ᱟᱨ ᱥᱤᱥᱴᱟᱨ ᱠᱚᱦᱚᱸ ᱠᱚ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱟᱢ ᱪᱷᱟᱲᱟ ᱟᱨᱚ ᱦᱚᱲ ᱥᱤᱥᱴᱟᱨ ᱠᱚ ᱛᱟᱦᱮᱸ ᱠᱟᱱᱟ? ᱦᱮᱸ, ᱥᱤᱥᱴᱟᱨ ᱫᱚ ᱮᱱᱛᱮ ᱟᱹᱞᱤᱧ ᱢᱟ ᱮᱱᱛᱮ ᱮᱱᱮᱢ᱾ ᱟᱵᱮᱱ ᱢᱟ ᱮᱱᱮᱢ, ᱟᱫᱚᱧ ᱢᱮᱱᱫᱟ᱾ ᱟᱫᱚ ᱩᱱᱠᱩ ᱠᱚ ᱟᱱᱰᱟᱨ ᱨᱮᱜᱮ ᱟᱞᱮ ᱦᱚᱸᱞᱮ ᱛᱟᱦᱮᱸ ᱠᱟᱱᱟ᱾ ᱟᱫᱚ ᱛᱟᱭᱚᱢ ᱛᱮ ᱢᱟ ᱱᱚᱰᱮᱧ ᱦᱮᱡ ᱮᱱ ᱠᱷᱟᱡ ᱫᱚ ᱵᱟᱨ ᱦᱚᱲ ᱠᱚ ᱠᱩᱞ ᱠᱮᱫ ᱞᱤᱧᱟ᱾ ᱦᱮᱸ, ᱟᱫᱚ ᱠᱟᱹᱢᱤ ᱮᱦᱚᱵ ᱞᱟᱹᱜᱤᱫ᱾ ᱦᱮᱸ᱾ ᱩᱱ ᱡᱚᱠᱷᱮᱱ ᱫᱚ ᱠᱷᱟᱹᱞᱤ ᱱᱩᱭ ᱢᱤᱱᱟᱥᱤ ᱵᱟᱹᱦᱩ ᱫᱚᱭ ᱰᱤᱥᱯᱮᱱᱥᱟᱨᱤ ᱨᱮᱭ ᱛᱟᱦᱮᱱᱟ᱾ ᱟᱪᱪᱷᱟ, ᱟᱨ ᱯᱷᱤᱞᱰ ᱨᱮᱫᱚ ᱵᱟᱝ᱾ ᱟᱫᱚ ᱱᱚᱰᱮ ᱡᱟᱦᱟᱸ ᱰᱤᱥᱯᱮᱱᱥᱟᱨᱤ, ᱚᱱᱟ ᱫᱚ ᱯᱷᱨᱤ ᱠᱚ ᱮᱢᱚᱜ ᱠᱟᱱ ᱛᱟᱦᱮᱱᱟ? ᱩᱱ ᱡᱚᱠᱷᱮᱱ? ᱦᱮᱸ, ᱦᱮᱸ᱾ ᱥᱮ ᱯᱚᱭᱥᱟ ᱠᱚ ᱦᱟᱛᱟᱣᱮᱫ? ᱯᱚᱭᱥᱟ ᱫᱚ ᱵᱟᱠᱚ ᱦᱟᱛᱟᱣᱮᱫ ᱛᱟᱦᱮᱱᱟ, ᱯᱷᱨᱤ ᱛᱮᱜᱮ᱾ ᱯᱷᱨᱤ ᱛᱮ᱾ ᱯᱷᱨᱤ ᱛᱮᱜᱮ, ᱦᱮᱸ᱾ ᱟᱨ ᱰᱟᱠᱛᱟᱨ ᱠᱚ ᱛᱟᱦᱮᱱ ᱠᱟᱱ ᱛᱟᱦᱮᱱᱟ? ᱦᱮᱸ, ᱰᱟᱠᱛᱟᱨ ᱫᱚᱠᱚ ᱦᱤᱡᱩᱜᱼᱟ ᱢᱚᱝᱜᱚᱞᱵᱟᱨ ᱟᱨ ᱥᱚᱱᱤᱵᱟᱨ, ᱵᱟᱨ ᱫᱤᱱ, ᱵᱟᱨ ᱫᱚᱢ᱾ ᱦᱮᱸ᱾ ᱟᱫᱚ ᱡᱟᱦᱟᱸ ᱨᱮ ᱱᱚᱰᱮᱢ ᱞᱟᱹᱭᱮᱫᱼᱟ, ᱡᱟᱦᱟᱸ ᱠᱷᱚᱱ ᱮᱢ ᱦᱮᱡ ᱮᱱᱟ, ᱪᱮᱫ ᱡᱟᱭᱜᱟᱢ ᱞᱟᱹᱭ ᱠᱮᱫᱟ? ᱤᱧ ᱢᱟ ᱜᱚᱰᱰᱟ᱾ ᱜᱚᱰᱰᱟ ᱫᱚ ᱵᱟᱝ, ᱱᱚᱰᱮ ᱟᱨ ᱡᱟᱦᱟᱸ ᱢᱩᱞ ᱯᱟᱹᱲᱤᱢ ᱞᱟᱹᱭᱮᱫ ᱛᱟᱦᱮᱸᱫ᱾ ᱚ, ᱢᱩᱞ ᱯᱟᱹᱲᱤ᱾ ᱢᱩᱞ ᱯᱟᱹᱲᱤ᱾ ᱦᱮᱸ᱾ ᱟᱫᱚ ᱚᱸᱰᱮ ᱫᱚ ᱠᱤ ᱤᱱᱰᱳᱨ ᱦᱚᱸ ᱛᱟᱦᱮᱸ ᱠᱟᱱᱟ? ᱦᱮᱸ᱾ ᱚ, ᱛᱤᱱᱟᱹᱜ ᱨᱩᱜᱤ ᱪᱚᱝ ᱩᱱ ᱡᱚᱠᱷᱟᱡ? ᱩᱱ ᱡᱚᱠᱷᱮᱡ ᱛᱟᱦᱮᱸ ᱠᱟᱱᱟ ᱠᱚ ᱤᱱᱰᱳᱨ ᱵᱮᱴᱟ᱾ ᱨᱮᱱᱟᱜ ᱠᱟᱛᱷᱟ, ᱵᱮᱰ ᱤᱧ ᱞᱟᱹᱭ ᱦᱮᱸ, ᱦᱮᱸ, ᱦᱮᱸ᱾ ᱤᱱᱰᱳᱨ ᱵᱮᱰ ᱛᱟᱦᱮᱸ, ᱛᱟᱦᱮᱸ᱾ ᱛᱤᱱᱟᱹᱜ ᱜᱟᱱ ᱵᱮᱰ ᱛᱟᱦᱮᱸ ᱠᱟᱱᱟ? ᱢᱤᱫᱴᱮᱡ ᱨᱮ ᱯᱟᱥᱮᱡ 15 ᱥᱮ 20 ᱴᱤ᱾ ᱚ, ᱛᱟᱦᱞᱮ ᱛᱚ ᱞᱟᱹᱴᱩ ᱦᱮᱸ, ᱞᱟᱹᱴᱩ ᱜᱮ᱾ ᱦᱮᱸ, ᱮᱱᱛᱮ ᱰᱤᱭᱩᱴᱤᱭᱮᱫ ᱛᱟᱦᱮᱸ ᱠᱟᱱᱟᱞᱮ᱾ ᱮᱱᱛᱮ ᱱᱟᱭᱤᱴ ᱰᱤᱭᱩᱴᱤ ᱠᱚ ᱮᱢᱟ ᱞᱮᱭᱟ ᱛᱚ᱾ ᱦᱮᱸ, ᱦᱮᱸ, ᱦᱮᱸ᱾ ᱟᱫᱚ ᱰᱤᱭᱩᱴᱤᱭᱟᱞᱮ᱾ ᱦᱮᱸ᱾ ᱢᱮᱞ ᱣᱟᱨᱰ, ᱯᱷᱤᱢᱮᱞ ᱣᱟᱨᱰ, ᱟᱭ ᱣᱟᱨᱰ, ᱚᱱᱠᱟ ᱠᱚ ᱛᱟᱦᱮᱸ ᱠᱟᱱᱟ᱾ ᱦᱮᱸ, ᱟᱭᱢᱟ ᱛᱟᱦᱮᱸ ᱠᱟᱱᱟ᱾ ᱥᱮᱯᱴᱤᱠ ᱣᱟᱨᱰ, ᱟᱨᱦᱚᱸ ᱦᱟᱱᱛᱮ ᱤᱭᱟᱹ ᱠᱚᱴᱮᱡᱽ᱾ ᱦᱮᱸ, ᱚᱱᱟ ᱠᱚᱴᱮᱡᱽ ᱫᱚ ᱪᱮᱫ ᱞᱮᱠᱟ? ᱠᱚᱴᱮᱡᱽ ᱫᱚ ᱵᱚᱞᱮ ᱚᱱᱮ ᱵᱷᱟᱲᱟ ᱛᱮ ᱡᱟᱦᱟᱸᱭᱮᱢ ᱛᱟᱦᱮᱱ, ᱢᱟᱱᱮ ᱱᱮᱛᱟᱨ, ᱟᱪᱪᱷᱟ, ᱟᱪᱪᱷᱟ, ᱠᱮᱵᱤᱱ ᱞᱮᱠᱟ᱾ ᱠᱮᱵᱤᱱ ᱞᱮᱠᱟ, ᱟᱫᱚ ᱞᱟᱹᱴᱩ ᱞᱟᱹᱴᱩ ᱜᱮ, ᱡᱚᱛᱚ ᱯᱷᱮᱥᱤᱞᱤᱴᱤ ᱚᱱᱟ ᱨᱮ ᱢᱮᱱᱟᱜᱼᱟ᱾ ᱫᱟᱠᱟ ᱚᱲᱟᱜ ᱠᱚ, ᱫᱟᱜ ᱠᱚ, ᱦᱮᱸ, ᱡᱚᱢ ᱠᱚ, ᱦᱮᱸ᱾ ᱟᱪᱪᱷᱟ, ᱟᱪᱪᱷᱟ᱾ ᱛᱟᱦᱞᱮ ᱚᱱᱟ ᱫᱚ ᱟᱹᱰᱤ ᱫᱤᱱ ᱨᱮᱱᱟᱜ ᱠᱟᱛᱷᱟ ᱞᱮᱠᱟ ᱛᱮᱫᱚ ᱛᱟᱦᱞᱮ ᱥᱟᱦᱮᱵ ᱠᱚᱠᱚᱣᱟᱜ ᱜᱮ ᱠᱚ ᱟᱫᱚ ᱱᱤᱛ ᱦᱚᱸ ᱢᱮᱱᱟᱜ ᱜᱮᱭᱟ ᱵᱮᱴᱟ᱾ ᱚ, ᱢᱮᱱᱟᱜ ᱜᱮᱭᱟ? ᱢᱮᱱᱟᱜ ᱜᱮᱭᱟ, ᱢᱮᱱᱟᱜ ᱜᱮᱭᱟ᱾ ᱥᱮ ᱵᱟᱝ ᱯᱨᱮᱢ ᱫᱟ? ᱱᱮᱛᱟᱨ ᱫᱚ, ᱛᱟᱦᱞᱮ ᱱᱮᱛᱟᱨ ᱫᱚ ᱟᱨᱚ ᱠᱚ ᱫᱚᱢᱮ ᱠᱚ ᱞᱟᱹᱴᱩ ᱟᱠᱟᱫᱟ? ᱦᱮᱸ, ᱞᱟᱹᱴᱩ ᱠᱚᱢᱟ ᱠᱚ ᱞᱟᱹᱴᱩ ᱟᱠᱟᱫ ᱜᱮᱭᱟ᱾ ᱟᱫᱚ ᱟᱵᱚᱣᱟᱜ ᱛᱚ ᱚᱱᱮ ᱚᱱᱠᱟ ᱵᱟᱦᱨᱮ ᱥᱮᱫ ᱨᱩᱜᱤ ᱠᱚ ᱪᱟᱞᱟᱜ ᱠᱷᱟᱡ, ᱟᱫᱚ ᱟᱵᱚᱣᱟᱜ ᱫᱚ ᱠᱚᱢᱚᱜ ᱠᱟᱱ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱟᱫᱚ ᱟᱵᱚ ᱢᱟᱵᱚᱱ ᱦᱟᱛᱟᱣ ᱜᱮᱭᱟ ᱛᱷᱚᱲᱟ ᱜᱟᱱ ᱵᱮᱰ ᱨᱮᱭᱟᱜ ᱫᱟᱢ ᱮᱢᱟᱱ ᱠᱚᱦᱚᱸ, ᱥᱮ ᱵᱟᱝ? ᱦᱮᱸ, ᱡᱟᱦᱟᱸ ᱩᱰᱟᱹᱝ ᱥᱮ, ᱦᱮᱸ, ᱴᱨᱤᱴᱢᱮᱱᱴ ᱠᱚ ᱢᱚᱡᱽ ᱜᱮ, ᱚᱯᱟᱨᱮᱥᱚᱱ ᱞᱟᱹᱜᱤᱫ ᱫᱚ ᱢᱮᱱᱠᱷᱟᱱ ᱚᱸᱰᱮ ᱠᱚ ᱪᱟᱞᱟᱜᱼᱟ᱾ ᱡᱟᱦᱟᱱ ᱡᱟᱹᱛ ᱜᱮ᱾ ᱟᱪᱪᱷᱟ, ᱡᱚᱛᱚ ᱠᱚ ᱪᱟᱞᱟᱜᱼᱟ ᱵᱟᱝ? ᱦᱮᱸ᱾ ᱟᱫᱚ ᱱᱚᱝᱠᱟ ᱫᱚ ᱵᱟᱝ ᱠᱟᱱᱟ, ᱴᱨᱤᱴᱢᱮᱱᱴ ᱫᱚ ᱢᱟᱱᱮ ᱥᱟᱱᱟᱢ ᱡᱟᱹᱛ ᱨᱮᱱ ᱦᱚᱲ ᱠᱚ ᱴᱨᱤᱴᱢᱮᱱᱴ᱾ ᱦᱮᱸ, ᱦᱮᱸ, ᱦᱮᱸ᱾ ᱡᱮ ᱱᱩᱠᱩ ᱵᱤᱫᱤᱱ ᱠᱚᱦᱚᱸ ᱡᱚᱛᱚ ᱜᱮ? ᱡᱚᱛᱚ ᱜᱮ, ᱡᱚᱛᱚ᱾ ᱟᱪᱪᱷᱟ, ᱟᱪᱪᱷᱟ᱾ ᱦᱤᱱᱫᱩ, ᱵᱤᱫᱤᱱ, ᱡᱟᱦᱟᱱᱤᱡ ᱜᱮ, ᱡᱟᱦᱟᱸ ᱞᱮᱠᱟᱱᱤᱡ ᱜᱮ ᱦᱮᱡ ᱮᱱ᱾ ᱦᱮᱸ, ᱵᱚᱞᱮ ᱢᱟᱱᱣᱟ ᱠᱟᱱ ᱠᱷᱟᱱ ᱮᱢ᱾ ᱦᱮᱸ, ᱦᱮᱸ᱾ ᱟᱪᱪᱷᱟ, ᱟᱪᱪᱷᱟ᱾ ᱟᱨ ᱵᱚᱞᱮ ᱮᱱᱛᱮ ᱵᱮᱴᱟ ᱚᱠᱟ ᱢᱟ ᱮᱠᱥᱤᱰᱮᱱᱴ ᱠᱟᱛᱮ ᱠᱚ ᱦᱮᱡ ᱠᱟᱱ᱾ ᱛᱚᱵᱮ ᱚᱱᱟ ᱟᱢᱟᱜ ᱚᱠᱟ ᱨᱮᱪᱚ ᱰᱤᱭᱩᱴᱤ ᱯᱟᱲᱟᱣ ᱠᱟᱱ ᱛᱟᱢ, ᱛᱚᱵᱮ ᱚᱸᱰᱮ ᱢᱟ ᱪᱟᱞᱟᱜ ᱦᱩᱭᱩᱜ ᱛᱟᱢ ᱜᱮᱭᱟ᱾ ᱦᱮᱸ, ᱵᱚᱞᱮ ᱚᱯᱟᱨᱮᱥᱚᱱ ᱨᱩᱢ ᱨᱮᱫᱚ ᱟᱹᱰᱤ ᱵᱤᱡᱤ ᱛᱟᱦᱮᱱᱟ ᱟᱨ ᱚᱠᱟ ᱜᱷᱟᱹᱲᱤᱡ ᱫᱚ᱾ ᱴᱷᱤᱠ, ᱟᱢᱟᱜ ᱧᱩᱛᱩᱢ ᱫᱚ ᱪᱮᱫ ᱮᱢ ᱞᱟᱹᱭ ᱠᱮᱫᱟ? ᱤᱧᱟᱹᱜ ᱧᱩᱛᱩᱢ ᱫᱚ ᱥᱩᱥᱤᱞᱟ ᱢᱩᱨᱢᱩ᱾ ᱥᱩᱥᱤᱞᱟ ᱢᱩᱨᱢᱩ᱾ ᱦᱮᱸ, ᱴᱷᱤᱠ᱾ ᱤᱧ ᱵᱟᱵᱟᱣᱟᱜ ᱫᱚ ᱥᱩᱯᱨᱚᱵᱷᱟ ᱢᱩᱨᱢᱩ᱾ ᱤᱧ ᱵᱟᱵᱟ ᱫᱚ ᱥᱩᱯᱨᱚᱵᱷᱟ ᱢᱩᱨᱢᱩ᱾ ᱟᱪᱪᱷᱟ, ᱟᱪᱪᱷᱟ᱾ ᱩᱱᱤ ᱫᱚ ᱪᱮᱫ ᱮ ᱠᱟᱹᱢᱤᱭᱮᱫ ᱛᱟᱦᱮᱱᱟ? ᱩᱱᱤ ᱫᱚ ᱚᱱᱮ ᱨᱮᱞᱣᱮ ᱨᱮᱭ ᱠᱟᱹᱢᱤ ᱠᱟᱱ ᱚᱠᱟ ᱨᱮᱪᱚ? ᱚᱱᱮ ᱴᱟᱴᱟ ᱨᱮ᱾ ᱴᱟᱴᱟ ᱨᱮ? ᱦᱮᱸ᱾ ᱟᱨ ᱛᱟᱦᱞᱮ ᱛᱚ ᱟᱯᱮ ᱫᱚ ᱜᱚᱴᱟ